ᱟᱨ ᱥᱠᱩᱞ ᱫᱚᱭᱟ? ᱥᱠᱩᱞ ᱫᱚ ᱪᱷᱩᱴᱤ? ᱵᱟᱭᱟ? ᱜᱷᱟᱹᱴᱤ ᱮᱨᱤᱭᱟ, ᱡᱟᱦᱟᱸ ᱪᱮ ᱢᱩᱨᱩᱢ ᱧᱮᱞ ᱱᱟᱦᱟᱜ ᱵᱚᱱ ᱪᱟᱞᱟᱜ ᱠᱟᱱᱟ᱾ ᱟᱨ ᱚᱱᱟ ᱡᱟᱭᱜᱟ ᱨᱮ ᱪᱮᱫ ᱞᱮᱠᱟᱱᱟᱜ ᱢᱩᱨᱩᱢ ᱠᱟᱱᱟ, ᱚᱱᱟ ᱦᱤᱥᱟᱹᱵ ᱵᱚᱱ ᱫᱩᱞ ᱦᱚᱪᱚᱭᱟ ᱱᱟᱦᱟᱜ᱾ ᱠᱚᱲᱟ ᱠᱚᱠᱚ ᱢᱟᱲᱟᱝ ᱟᱠᱟᱱᱟ ᱛᱟᱵᱚᱱ, ᱧᱮᱞ ᱫᱟᱲᱮᱭᱟᱠᱚ ᱠᱟᱱᱟ᱾ ᱱᱚᱰᱮ ᱱᱟᱦᱟᱜ ᱠᱟᱹᱢᱤ ᱪᱟᱹᱞᱩ ᱟᱠᱟᱱᱟ, ᱟᱫᱚ ᱨᱟᱥᱛᱟ ᱨᱮᱭᱟᱜ ᱠᱟᱹᱴᱤᱡ ᱜᱚᱱᱰᱚᱜᱳᱲ ᱧᱚᱜ ᱟᱠᱟᱱᱟ᱾ ᱟᱨ ᱨᱟᱥᱛᱟ ᱱᱚᱣᱟ ᱢᱤᱫᱴᱟᱝ ᱩᱛᱟᱹᱨ ᱜᱮᱭᱟ ᱛᱟᱞᱮ, ᱮᱱᱠᱷᱟᱱ ᱚᱱᱟ ᱯᱷᱚᱲᱚ ᱛᱮ ᱱᱟᱦᱟᱜ ᱦᱮᱡ ᱟᱠᱟᱱᱟᱞᱤᱧ, ᱟᱫᱚ ᱱᱚᱜᱼᱚ ᱱᱚᱝᱠᱟ ᱦᱚᱨ ᱢᱟ ᱰᱚᱰᱷᱟᱜ ᱪᱟᱵᱟ ᱟᱠᱟᱱ᱾ ᱱᱩᱭ ᱫᱚ ᱵᱟᱞᱮᱥᱚᱨ ᱠᱚᱲᱟ ᱠᱟᱱᱟᱭ, ᱵᱟᱞᱮᱥᱚᱨ ᱠᱚᱲᱟ᱾ ᱟᱫᱚ ᱟᱵᱚ ᱫᱤᱥᱚᱢ ᱨᱮ ᱠᱟᱹᱡ welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱵᱤᱛᱟ ᱯᱟᱞᱮ ᱱᱟᱯᱟᱭ ᱨᱮᱜᱮ ᱱᱟᱦᱟᱜ ᱢᱮᱱᱟᱜ ᱯᱮᱭᱟ ᱛᱟᱵᱚᱱ᱾ ᱟᱨ ᱛᱮᱦᱮᱧ ᱫᱚ ᱱᱟᱦᱟᱜ ᱟᱨ ᱢᱤᱫᱴᱟᱝ ᱟᱹᱛᱩ ᱨᱮᱭᱟᱜ ᱵᱞᱚᱜ ᱠᱚᱜᱮ ᱱᱟᱦᱟᱜ ᱤᱧ ᱟᱹᱜᱩ ᱟᱠᱟᱫ ᱛᱟᱵᱚᱱ᱾ ᱟᱨ ᱚᱲᱟᱜ ᱠᱚᱨᱮ ᱜᱮ ᱢᱮᱱᱟᱜ ᱵᱟᱲᱟ ᱵᱚᱱᱟ ᱡᱟᱹᱥᱛᱤ ᱢᱟ᱾ ᱟᱨ ᱚᱲᱟᱜ ᱠᱚᱨᱮ ᱡᱟᱦᱟᱸ ᱪᱮ ᱪᱮ ᱵᱷᱟᱹᱭ, ᱪᱮᱫ ᱵᱤᱱ ᱧᱮᱞᱮᱭᱟ? ᱪᱮᱫ ᱭᱟ? ᱪᱤᱞᱤ ᱧᱩᱛᱩᱢ ᱛᱟᱢᱟ ᱵᱚᱭᱚ? ᱪᱤᱞᱤ ᱧᱩᱛᱩᱢ ᱛᱟᱢᱟ ᱵᱚᱭᱚ, ᱵᱚᱭᱚ? ᱮ, ᱪᱤᱱᱟᱜ ᱧᱩᱛᱩᱢ ᱛᱟᱢ? ᱪᱤᱞᱤ ᱜᱟᱹᱰᱩ, ᱥᱠᱩᱞ ᱫᱮᱭᱟ? ᱥᱠᱩᱞ ᱫᱮᱭᱟ, ᱮᱭ? ᱥᱠᱩᱞ ᱫᱮᱭᱟ? ᱪᱮᱫ ᱞᱮᱠᱟ ᱯᱷᱳᱱ ᱠᱤᱱ ᱪᱟᱹᱞᱩᱭᱟ ᱛᱟᱵᱚ, ᱧᱮᱞᱮᱫ ᱠᱤᱱᱟ ᱵᱚᱱ ᱪᱮ? ᱡᱚᱛᱚᱣᱟᱜ ᱠᱚ ᱵᱟᱰᱟᱭᱟ, ᱦᱩᱰᱤᱧ ᱦᱩᱰᱤᱧ ᱜᱤᱫᱽᱨᱟᱹ᱾ ᱯᱷᱳᱱ ᱪᱟᱹᱞᱩ ᱠᱚ ᱵᱟᱰᱟᱭᱟ, ᱡᱚᱛᱚᱣᱟᱜ ᱠᱚ ᱵᱟᱰᱟᱭᱟ᱾ ᱡᱚᱛᱚᱣᱟᱜ ᱮᱢ ᱵᱟᱰᱟᱭᱟ ᱪᱮ ᱵᱮ? ᱡᱚᱛᱚᱱᱟᱜ᱾ ᱟᱨ ᱯᱩᱨᱟᱹ ᱵᱤᱱ ᱪᱟᱹᱞᱩ ᱟᱠᱟᱜᱼᱟ᱾ ᱟᱢ ᱜᱮᱢ ᱪᱟᱹᱞᱩᱭᱟ ᱵᱷᱟᱭᱟ᱾ ᱫᱚ, ᱱᱩᱭᱮ ᱪᱟᱹᱞᱩᱭᱟ ᱵᱷᱟᱭᱟ ᱵᱷᱤᱰᱤᱭᱳ ᱠᱚ ᱯᱩᱨᱟᱹ᱾ ᱟᱨ ᱥᱠᱩᱞ ᱫᱮᱭᱟ? ᱥᱠᱩᱞ ᱫᱚ ᱪᱷᱩᱴᱤ? ᱵᱟᱭᱟ? ᱟᱨ ᱱᱚᱜᱼᱚ ᱱᱚᱝᱠᱟᱭ ᱵᱮᱱᱟᱣ ᱤᱫᱤᱭᱮᱜᱼᱟ ᱚᱱᱟ ᱯᱟᱨᱟᱵᱽ ᱡᱮᱠᱷᱟ᱾ ᱯᱟᱨᱟᱵᱽ ᱡᱮᱠᱷᱟ ᱟᱞᱮ ᱟᱹᱛᱩ ᱟᱠᱷᱲᱟ ᱥᱩᱨ ᱨᱮ ᱟᱹᱰᱤ ᱡᱳᱨ ᱞᱮ ᱰᱟᱺᱜᱩᱣᱟᱹ ᱠᱚᱲᱟ ᱟᱨᱴᱤᱥᱴ ᱜᱚᱢᱠᱮ ᱟᱨ ᱯᱩᱨᱟᱹ ᱡᱳᱨᱥᱳᱨᱮ ᱪᱷᱩᱴᱟᱹᱣ ᱠᱟᱱᱟ᱾ ᱟᱨ ᱯᱩᱨᱟᱹ ᱪᱷᱩᱴᱟᱹᱣ, ᱦᱮᱸ ᱜᱚᱢᱠᱮ, ᱯᱟᱨᱟᱵᱽ ᱡᱮᱠᱷᱟ ᱱᱚᱝᱠᱟ ᱱᱟᱦᱟᱜ ᱵᱮᱱᱟᱣ ᱤᱫᱤᱭᱮᱫᱼᱟ᱾ ᱱᱚᱣᱟ ᱫᱚ ᱟᱠᱷᱲᱟ ᱠᱟᱱᱟ, ᱟᱠᱷᱲᱟ᱾ ᱱᱚᱰᱮ ᱱᱟᱦᱟᱜ ᱨᱚᱢᱚᱡᱽ ᱟᱠᱷᱲᱟ ᱦᱩᱭᱩᱜᱼᱟ, ᱚᱱᱟ ᱯᱟᱨᱟᱵᱽ ᱦᱤᱞᱳᱜ᱾ ᱟᱨ ᱦᱟᱺᱰᱤ ᱠᱚᱢᱟ ᱦᱟᱺᱰᱤ ᱯᱚᱦᱚ ᱧᱟᱢᱚᱜᱼᱟ᱾ ᱧᱟᱢᱚᱜ ᱠᱟᱱᱟ ᱪᱟᱣᱞᱮ, ᱦᱩᱲᱩ ᱛᱮᱦᱚᱸ ᱡᱚᱛᱚᱣᱟᱜ ᱮᱢ ᱧᱟᱢ ᱫᱟᱲᱮᱭᱟᱜᱼᱟ᱾ ᱪᱮᱫ ᱠᱚ, ᱥᱩᱱᱩᱢ, ᱥᱟᱵᱚᱱ, ᱡᱚᱢᱟᱜ ᱠᱚ, ᱱᱚᱜᱼᱚᱭ ᱱᱚᱣᱟ ᱪᱟᱣᱞᱮ ᱛᱮᱦᱚᱸ᱾ ᱟᱪᱪᱷᱟ, ᱚᱱᱟ ᱫᱚ ᱢᱤᱫ ᱯᱟᱹᱭᱞᱟᱹ ᱨᱮ ᱛᱤᱱᱟᱹᱜ ᱜᱟᱱᱮᱢ ᱮᱢᱟ ᱠᱚ ᱠᱟᱱᱟ? 20 ᱴᱟᱠᱟ ᱦᱤᱥᱟᱹᱵ᱾ 20 ᱴᱟᱠᱟ ᱦᱤᱥᱟᱹᱵ? ᱮ ᱦᱮ, ᱯᱩᱭᱥᱟᱹ ᱵᱟᱹᱱᱩᱜ ᱠᱷᱟᱱ ᱫᱚ ᱚᱱᱟ ᱛᱮᱦᱚᱸᱢ ᱠᱤᱨᱤᱧ ᱫᱟᱲᱮᱭᱟᱜᱼᱟ, ᱵᱟᱪᱮ? ᱴᱷᱤᱠ᱾ ᱚᱲᱟᱜ ᱚᱲᱟᱜ ᱥᱮᱴᱮᱨᱚᱜ ᱠᱟᱱᱟ, ᱟᱹᱛᱩ ᱟᱹᱛᱩ, ᱵᱟᱪᱮ? ᱦᱮᱡ ᱟᱠᱟᱱᱟ ᱦᱟᱺᱰᱤ ᱧᱩ ᱱᱟᱭᱤᱴ, ᱯᱩᱨᱟᱹ ᱦᱟᱺᱰᱤ᱾ ᱥᱟᱲᱟ ᱵᱟᱭ ᱮᱢᱟ ᱦᱟᱺᱰᱤ ᱜᱮ᱾ ᱛᱮᱦᱮᱧ ᱤᱧ ᱦᱮᱡ ᱩᱛᱟᱹᱨ ᱮᱱᱟ᱾ ᱦᱮᱸ? ᱟᱹᱰᱤ ᱠᱚᱰᱟ ᱚᱲᱟᱜ ᱮ ᱵᱮᱱᱟᱣ ᱟᱠᱟᱫ ᱱᱚᱛᱮ᱾ ᱴᱟᱠ ᱴᱟᱠ᱾ ᱟᱹᱰᱤ ᱠᱚᱰᱟᱭ ᱵᱮᱱᱟᱣ ᱟᱠᱟᱫ᱾ ᱱᱚᱰᱮ ᱱᱟᱦᱟᱜ ᱦᱟᱺᱰᱤ ᱧᱩᱧ ᱦᱮᱡ ᱟᱠᱟᱱᱟ᱾ ᱟᱨᱤᱧ ᱨᱩᱣᱟᱹᱲᱟ᱾ ᱟᱨ ᱠᱟᱹᱢᱤ ᱠᱚ ᱢᱮᱱᱟᱜᱼᱟ ᱚᱱᱠᱟ ᱜᱮ᱾ ᱦᱟᱺᱰᱤ ᱧᱩ ᱯᱷᱤᱞᱰ ᱫᱚ ᱱᱟᱦᱟᱜ ᱵᱚᱱ ᱥᱮᱴᱮᱨ ᱟᱠᱟᱱᱟ᱾ ᱟᱨ ᱫᱟᱫᱟ ᱛᱟᱠᱚ ᱚᱲᱟᱜ ᱠᱟᱱᱟ ᱱᱚᱣᱟ ᱫᱚ᱾ ᱟᱫᱚ ᱵᱚᱞᱚ ᱟᱠᱟᱱᱟ ᱵᱚᱱ, ᱫᱩᱲᱩᱵ ᱟᱠᱟᱱᱟ ᱱᱟᱦᱟᱜ ᱵᱚᱱ᱾ ᱟᱫᱚ ᱠᱚ ᱵᱚᱰᱚᱡ ᱮᱜᱼᱟ ᱱᱟᱦᱟᱜ᱾ ᱟᱨ ᱵᱚᱰᱚᱡ ᱧᱩ ᱵᱟᱲᱟ ᱠᱟᱛᱮᱫ ᱨᱩᱣᱟᱹᱲ ᱯᱟᱲᱟᱜᱼᱟ᱾ ᱟᱨ ᱛᱮᱦᱮᱧ ᱫᱚ ᱪᱮᱫ ᱞᱮᱠᱟ ᱨᱮᱪᱚ ᱟᱬᱜᱟᱛ ᱠᱚ ᱧᱩ ᱧᱚᱜ ᱥᱟᱱᱟᱧ ᱠᱟᱱᱟ᱾ ᱵᱚᱦᱚᱜ ᱛᱤᱧ ᱯᱟᱜᱽᱞᱟ ᱧᱚᱜ ᱟᱠᱟᱱᱟ ᱯᱟᱞᱮ᱾ ᱟᱫᱚ ᱵᱷᱤᱰᱤᱭᱳ ᱠᱚᱨᱮ ᱠᱚ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱟᱹᱛᱩ ᱠᱚᱨᱮᱱᱟᱜ ᱵᱷᱤᱰᱤᱭᱳ ᱠᱚᱜᱮᱧ ᱵᱮᱱᱟᱣ ᱵᱟᱲᱟᱭᱟ ᱱᱟᱦᱟᱜ ᱛᱮᱦᱮᱧ ᱢᱟ, ᱦᱮᱸ ᱪᱮ᱾ ᱮᱱᱮᱡ ᱠᱟᱱᱟ ᱵᱚᱞ, ᱵᱚᱞ ᱱᱟᱹᱭ ᱱᱟᱹᱭ ᱯᱟᱨᱴᱤ ᱥᱟᱶ ᱠᱤᱱ ᱮᱱᱮᱡ ᱠᱟᱱᱟ᱾ ᱟᱢᱟᱜ ᱵᱮᱴᱟ ᱧᱩᱛᱩᱢ ᱪᱮᱫ? ᱧᱩᱛᱩᱢ ᱭᱟ? ᱪᱤᱞᱤ ᱧᱩᱛᱩᱢ ᱟᱢᱟᱜ? ᱵᱟᱹᱵᱩ᱾ ᱵᱟᱹᱵᱩ, ᱵᱚᱞ ᱯᱩᱨᱟᱹᱢ ᱮᱱᱮᱡ ᱠᱟᱱᱟ, ᱦᱮᱸ? ᱵᱚᱞ ᱛᱷᱮᱭᱟ ᱡᱟᱞᱤᱧ᱾ ᱦᱚᱸ᱾ ᱦᱚᱸ, ᱦᱚᱸ᱾ ᱛᱤᱱ? ᱟᱢ ᱪᱮᱫ ᱮᱢ ᱞᱟᱹᱭ ᱠᱮᱭᱟ ᱧᱩᱛᱩᱢ ᱛᱟᱢ? ᱧᱩᱛᱩᱢ ᱛᱟᱢ ᱪᱮᱫ ᱮᱢ ᱞᱟᱹᱭ ᱠᱮᱭᱟ? ᱟᱨᱮᱥ ᱦᱮᱢᱵᱨᱚᱢ᱾ ᱟᱨᱮᱥ ᱦᱮᱢᱵᱨᱚᱢ, ᱯᱩᱨᱟᱹ ᱵᱚᱞ ᱠᱤᱱ ᱮᱱᱮᱡ ᱠᱟᱱᱟ, ᱥᱚᱠᱛᱚ᱾ ᱥᱟᱯᱷᱟ ᱧᱚᱜ ᱠᱮᱭᱟ ᱱᱟᱥᱮ ᱱᱟᱥᱮ᱾ ᱟᱨ ᱚᱱᱟ ᱯᱟᱹᱭᱤᱯ ᱫᱟᱜ ᱦᱤᱡᱩᱜ ᱠᱟᱱᱟ ᱡᱮ, ᱚᱱᱟ ᱫᱟᱭ ᱛᱮ ᱱᱟᱦᱟᱜ ᱥᱟᱯᱷᱟ ᱧᱚᱜ ᱦᱩᱭ ᱟᱠᱟᱱᱟ᱾ ᱟᱨ ᱱᱚᱣᱟ ᱫᱚ ᱵᱟᱹᱵᱽᱱᱤᱭᱟᱜ ᱜᱟᱹᱰᱤ ᱠᱟᱱᱟ, ᱚᱱᱟ ᱫᱚ ᱤᱧᱟᱹᱜ ᱠᱟᱱᱟ ᱱᱟᱦᱟᱜ ᱛᱟᱵᱚᱱ᱾ ᱱᱚᱣᱟ ᱢᱟᱲᱟᱝ ᱫᱩᱧ ᱞᱟᱜᱟ ᱵᱟᱲᱟᱭᱟ, ᱛᱟᱭᱚᱢ ᱛᱮ ᱚᱱᱟᱧ ᱠᱤᱨᱤᱧ ᱦᱩᱭᱮᱱᱟ᱾ ᱟᱨ ᱚᱱᱟ ᱛᱟᱭᱚᱢ ᱛᱮ ᱞᱟᱜᱟ ᱦᱩᱭᱩᱜ ᱠᱟᱱᱟ᱾ ᱨᱮᱸᱜᱮᱡ ᱫᱚᱵᱚᱱ ᱨᱮᱸᱜᱮᱡ ᱜᱮᱭᱟ, ᱠᱤᱥᱟᱹᱬ ᱦᱚᱲ ᱠᱚᱫᱚ ᱵᱚᱱ ᱵᱟᱝ ᱠᱟᱱᱟ, ᱞᱮᱠᱤᱱ ᱨᱮᱸᱜᱮᱡ ᱦᱚᱲ ᱠᱟᱱ ᱜᱮᱭᱟ ᱵᱚᱱ᱾ ᱟᱫᱚ ᱤᱧᱟᱹᱜ ᱥᱚᱠ ᱛᱟᱦᱮᱸ ᱠᱟᱱᱟ ᱵᱟᱭᱤᱠ ᱞᱟᱜᱟ ᱨᱮᱭᱟᱜ, ᱢᱟᱱᱮ ᱦᱤᱨᱳ ᱵᱟᱭᱤᱠ ᱢᱤᱫᱴᱟᱝ ᱥᱚᱠ ᱛᱤᱧ ᱛᱟᱦᱮᱸ ᱠᱟᱱᱟ᱾ ᱛᱚ ᱚᱱᱟ ᱫᱟᱭ ᱛᱮ ᱱᱟᱦᱟᱜ ᱤᱧ ᱠᱤᱨᱤᱧ ᱟᱠᱟᱫᱼᱟ᱾ ᱟᱨ ᱱᱚᱰᱮ ᱱᱟᱦᱟᱜ ᱠᱟᱹᱢᱤ ᱪᱟᱹᱞᱩ ᱟᱠᱟᱱᱟ, ᱟᱫᱚ ᱨᱟᱥᱛᱟ ᱨᱮᱭᱟᱜ ᱠᱟᱹᱴᱤᱡ ᱜᱚᱱᱰᱚᱜᱳᱲ ᱧᱚᱜ ᱟᱠᱟᱱᱟ᱾ ᱟᱨ ᱨᱟᱥᱛᱟ ᱱᱚᱣᱟ ᱢᱤᱫᱴᱟᱝ ᱩᱛᱟᱹᱨ ᱜᱮᱭᱟ ᱛᱟᱞᱮ, ᱮᱱᱠᱷᱟᱱ ᱚᱱᱟ ᱯᱷᱚᱲᱚ ᱛᱮ ᱱᱟᱦᱟᱜ ᱱᱚᱰᱮ ᱱᱟᱦᱟᱜ ᱫᱟᱹᱵᱤ ᱧᱚᱜ ᱟᱠᱟᱫ ᱞᱮ, ᱡᱟᱦᱟᱸᱭ ᱤᱫᱤ ᱟᱠᱟᱫ ᱪᱮ ᱵᱟᱝᱟ ᱨᱟᱥᱛᱟ ᱵᱮᱱᱟᱣ ᱨᱮᱭᱟᱜ, ᱦᱮᱸ ᱥᱮ᱾ ᱧᱮᱞᱮᱫᱼᱟ ᱯᱮ ᱪᱮ? ᱱᱚᱝᱠᱟ ᱠᱟᱹᱢᱤ ᱪᱟᱹᱞᱩ ᱟᱠᱟᱱᱟ ᱱᱟᱦᱟᱜ᱾ ᱟᱨ ᱢᱤᱫᱴᱟᱝ ᱩᱛᱟᱹᱨ ᱜᱮᱭᱟ ᱨᱟᱥᱛᱟ, ᱡᱟᱦᱟᱸ ᱯᱷᱚᱲᱚ ᱨᱮ ᱪᱮ ᱟᱨ ᱵᱟᱡᱮ ᱫᱷᱟᱨᱟ ᱵᱮᱱᱟᱣ ᱟᱠᱟᱱᱟ, ᱱᱚᱛᱮ ᱠᱚᱵᱚᱱ ᱧᱮᱞ ᱫᱟᱲᱮᱭᱟᱜ ᱠᱟᱱᱟ᱾ ᱟᱫᱚ ᱨᱩᱞᱟᱨ ᱜᱟᱹᱰᱤ ᱠᱚ ᱟᱹᱜᱩ ᱟᱠᱟᱱ ᱦᱟᱸᱜ᱾ ᱟᱫᱚ ᱪᱮᱫ ᱞᱮᱠᱟ ᱵᱮᱱᱟᱜ ᱠᱟᱱᱟ, ᱟᱫᱚ ᱟᱨ ᱢᱤᱫ ᱫᱷᱟᱣ ᱵᱮᱱᱟᱣ ᱮ ᱞᱟᱹᱭᱮᱜᱼᱟ, ᱟᱨ ᱢᱤᱫ ᱫᱷᱟᱣ ᱜᱟᱱᱮ ᱫᱩᱞᱟ᱾ ᱟᱫᱚ ᱪᱮᱫ ᱦᱚᱸ ᱵᱟᱝ ᱠᱟᱱᱟ, ᱧᱮᱞᱟᱵᱚᱱ ᱪᱮᱫ ᱠᱚ ᱪᱮᱠᱟᱭᱮᱜᱼᱟ, ᱦᱮᱸ ᱪᱮ᱾ ᱦᱮᱡ ᱟᱠᱟᱱᱟᱞᱤᱧ, ᱟᱫᱚ ᱱᱚᱝᱠᱟ ᱦᱚᱨ ᱢᱟ ᱰᱚᱰᱷᱟᱜ ᱪᱟᱵᱟ ᱟᱠᱟᱱ᱾ ᱱᱩᱭ ᱫᱚ ᱵᱟᱞᱮᱥᱚᱨ ᱠᱚᱲᱟ ᱠᱟᱱᱟᱭ, ᱵᱟᱞᱮᱥᱚᱨ ᱠᱚᱲᱟ᱾ ᱟᱫᱚ ᱟᱵᱚ ᱫᱤᱥᱚᱢ ᱨᱮ ᱠᱟᱹᱡ ᱮ ᱤᱱᱡᱚᱭ ᱧᱚᱜᱮᱜᱼᱟ᱾ ᱟᱪᱪᱷᱟ, ᱦᱳᱭ᱾ ᱟᱞᱮ ᱫᱤᱥᱚᱢ ᱨᱮ ᱪᱮᱫ ᱞᱮᱠᱟ ᱮᱱᱮᱡ ᱨᱟᱹᱥᱠᱟᱹ ᱠᱚ? ᱦᱳᱭ, ᱵᱩᱜᱤᱱ ᱜᱮ, ᱯᱩᱨᱟᱹ ᱵᱟᱹᱲᱤᱡ ᱫᱚ ᱵᱟᱝ ᱜᱮ, ᱯᱩᱨᱟᱹ ᱨᱟᱹᱥᱠᱟᱹ ᱜᱮ᱾ ᱨᱟᱹᱥᱠᱟᱹ ᱜᱮ ᱛᱚ? ᱦᱳᱭ᱾ ᱟᱨ ᱱᱚᱛᱮ ᱨᱮ ᱯᱩᱨᱟᱹ ᱵᱤᱱ ᱛᱟᱦᱮᱱ ᱠᱟᱱᱟ, ᱨᱟᱥᱛᱟ ᱠᱚ ᱪᱮᱫ ᱞᱮᱠᱟᱱᱟ ᱛᱟᱦᱞᱮ? ᱟᱫᱚ ᱠᱟᱹᱴᱤᱡ ᱱᱚᱰᱮ ᱟᱹᱛᱩ ᱴᱟᱜ ᱞᱟᱹᱜᱤᱫ ᱜᱮ ᱠᱟᱹᱴᱤᱡ ᱠᱷᱟᱨᱟᱯ ᱧᱚᱜ ᱜᱮᱭᱟ ᱱᱤᱛᱚᱜ ᱫᱚ᱾ ᱟᱫᱚ ᱵᱮᱱᱟᱣ ᱦᱚᱪᱚᱭᱮᱫᱼᱟ ᱵᱚᱱ᱾ ᱦᱳᱭ, ᱟᱫᱚ ᱱᱤᱛᱚᱜ ᱢᱟ ᱵᱮᱱᱟᱣ ᱪᱟᱹᱞᱩ ᱟᱠᱟᱱᱟ᱾ ᱦᱮᱸ᱾ ᱟᱫᱚ ᱱᱚᱝᱠᱟ ᱠᱟᱹᱴᱤᱡ ᱰᱚᱰᱷᱟᱜ ᱧᱚᱜ ᱟᱠᱟᱱᱟ, ᱟᱫᱚ ᱠᱟᱹᱢᱤ ᱜᱮ ᱠᱟᱹᱴᱤᱡ ᱱᱚᱜᱼᱚ ᱱᱚᱝᱠᱟ ᱟᱹᱰᱤ ᱰᱚᱰᱷᱟ ᱰᱷᱤᱞᱟᱹ ᱟᱠᱟᱱᱟ, ᱵᱟᱲᱟ ᱦᱮᱸ ᱧᱚᱜ ᱪᱮ? ᱠᱮᱜᱼᱟ ᱠᱚ᱾ ᱴᱷᱤᱠ᱾ ᱜᱷᱟᱹᱴᱤ ᱮᱨᱤᱭᱟ, ᱡᱟᱦᱟᱸ ᱪᱮ ᱢᱩᱨᱩᱢ ᱧᱮᱞ ᱱᱟᱦᱟᱜ ᱵᱚᱱ ᱪᱟᱞᱟᱜ ᱠᱟᱱᱟ᱾ ᱦᱳᱭ᱾ ᱟᱨ ᱚᱱᱟ ᱡᱟᱭᱜᱟ ᱨᱮ ᱪᱮᱫ ᱞᱮᱠᱟᱱᱟᱜ ᱢᱩᱨᱩᱢ ᱠᱟᱱᱟ, ᱚᱱᱟ ᱦᱤᱥᱟᱹᱵ ᱵᱚᱱ ᱫᱩᱞ ᱦᱚᱪᱚᱭᱟ ᱱᱟᱦᱟᱜ᱾ ᱠᱚᱲᱟ ᱠᱚᱠᱚ ᱢᱟᱲᱟᱝ ᱟᱠᱟᱱᱟ ᱛᱟᱵᱚᱱ, ᱧᱮᱞ ᱫᱟᱲᱮᱭᱟᱠᱚ ᱠᱟᱱ ᱜᱮᱭᱟ ᱵᱚᱱ᱾ ᱟᱵᱚ ᱢᱟ ᱨᱮᱸᱜᱮᱡ ᱫᱷᱟᱨᱟ ᱦᱚᱲ ᱠᱟᱱ ᱜᱮᱭᱟ ᱵᱚᱱ, ᱚᱱᱟ ᱯᱷᱚᱲᱚ ᱛᱮ ᱱᱟᱦᱟᱜ ᱟᱨ ᱢᱤᱫᱴᱟᱝ ᱩᱛᱟᱹᱨ ᱜᱮᱭᱟ ᱨᱟᱥᱛᱟ, ᱦᱮᱸ ᱪᱮ᱾ ᱟᱨ ᱯᱩᱭᱥᱟᱹ ᱠᱚᱢᱟ ᱤᱱᱟᱹᱜ ᱜᱟᱱ ᱠᱚ ᱧᱟᱢᱮᱜᱼᱟ ᱪᱮ, ᱞᱩᱴ ᱦᱚᱸᱠᱚ ᱫᱟᱲᱮᱭᱟᱜ ᱠᱟᱱ ᱜᱮᱭᱟ᱾ ᱡᱟᱦᱟᱸᱭ ᱰᱤᱭᱩᱴᱤ ᱦᱚᱪᱚᱭᱮᱫ ᱠᱚᱣᱟ, ᱩᱱᱤ ᱢᱟᱭ ᱞᱩᱴᱮᱫ ᱜᱮᱭᱟ, ᱚᱱᱠᱟ ᱦᱤᱥᱟᱹᱵ᱾ ᱟᱫᱚ ᱱᱤᱭᱟᱹ ᱫᱷᱟᱣ ᱫᱚ ᱱᱟᱦᱟᱜ ᱵᱟᱞᱮ ᱟᱲᱟᱜ ᱮᱭᱟ ᱤᱱᱠᱟᱹ ᱫᱚ, ᱪᱮᱠᱟᱛᱮ ᱪᱮ ᱢᱤᱫᱴᱟᱝ ᱜᱮᱭᱟ ᱨᱟᱥᱛᱟ ᱫᱚ, ᱦᱮᱸ ᱪᱮ᱾ ᱵᱚᱱ ᱠᱩᱥᱤᱭᱟᱫᱟ ᱛᱟᱵᱚᱱ, ᱠᱚᱲᱟ ᱠᱚᱠᱚ ᱧᱮᱞ ᱤᱫᱤ ᱠᱮᱜᱼᱟ ᱱᱟᱦᱟᱜ᱾ ᱟᱫᱚ ᱟᱹᱜᱩ ᱤᱫᱤ ᱨᱮᱭᱟᱜ ᱯᱨᱚᱵᱞᱮᱢ ᱫᱷᱟᱨᱟ ᱜᱮᱭᱟ᱾ ᱟᱫᱚ ᱟᱹᱜᱩ ᱤᱫᱤ ᱦᱩᱭᱩᱜᱼᱟ ᱱᱟᱦᱟᱜ, ᱡᱟᱦᱟᱸ ᱞᱮᱠᱟᱨᱮ ᱟᱠᱚ ᱜᱮᱠᱚ ᱵᱩᱡᱷᱟᱹᱣᱟ ᱱᱟᱦᱟᱜ, ᱡᱟᱦᱟᱸ ᱪᱮ ᱡᱟᱦᱟᱸᱭ ᱵᱮᱱᱟᱣ ᱦᱚᱪᱚᱭᱮᱫᱼᱟ, ᱵᱩᱡᱷᱟᱹᱣ ᱪᱮ᱾ ᱟᱞᱮ ᱵᱮᱱᱟᱣ ᱟᱞᱮ ᱯᱮ, ᱵᱮᱥ ᱫᱷᱟᱨᱟ ᱵᱮᱱᱟᱣ ᱟᱞᱮ ᱯᱮ᱾